ᱦᱮᱸ᱾ ᱛᱚ ᱱᱚᱣᱟ ᱫᱚ ᱢᱟᱱᱮ ᱯᱳᱣᱟ ᱥᱤᱥᱴᱮᱢ 50 ᱴᱟᱠᱟ ᱯᱟᱲᱟᱜ ᱠᱟᱱᱟ ᱛᱚᱵᱮ᱾ ᱛᱚ ᱡᱚᱦᱟᱨ ᱜᱮ ᱥᱟᱱᱟᱢ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱹᱜᱩᱱ ᱫᱟᱨᱟᱢᱮᱫ ᱯᱮᱭᱟ᱾ ᱛᱚ ᱪᱮᱫ ᱞᱮᱠᱟ ᱦᱮᱱᱟᱜ ᱯᱮᱭᱟ, ᱪᱮᱫ ᱞᱮᱠᱟ ᱵᱟᱹᱱᱩᱜ ᱯᱮᱭᱟ? ᱡᱚᱛᱚ ᱱᱟᱯᱟᱭ ᱜᱮ ᱦᱮᱱᱟᱜ ᱯᱮ ᱥᱮ? ᱤᱧ ᱦᱚᱸ ᱱᱟᱯᱟᱭ ᱜᱮ ᱦᱤᱱᱟᱹᱧᱟ᱾ ᱟᱨ ᱢᱟᱱᱮ ᱟᱭᱢᱟ ᱫᱤᱱ ᱠᱷᱚᱱ ᱢᱟᱱᱮ ᱵᱷᱤᱰᱤᱭᱳ ᱵᱟᱝ ᱦᱮᱡ ᱠᱟᱱᱟ, ᱛᱚ ᱛᱤᱦᱤᱧ ᱢᱟᱱᱮ ᱢᱤᱫᱴᱮᱱ ᱵᱷᱤᱰᱤᱭᱳᱧ ᱟᱹᱜᱩ ᱠᱮᱫᱟ᱾ ᱢᱟᱱᱮ ᱪᱮᱫ ᱢᱟᱱᱮ ᱤᱱᱟᱹ ᱥᱟᱹᱨᱫᱤ ᱥᱤᱛᱩᱝ ᱦᱚᱸ ᱢᱟᱱᱮ ᱚᱲᱟᱜ ᱨᱮ ᱦᱚᱸ ᱛᱟᱦᱮᱸ ᱛᱟᱦᱮᱸ ᱛᱤᱧ ᱟᱹᱲᱤᱥ ᱪᱟᱵᱟᱭᱮᱱᱟ᱾ ᱟᱨ ᱱᱤᱛᱚᱜ ᱢᱟᱱᱮ ᱱᱚᱛᱮᱧ ᱦᱮᱡ ᱠᱟᱱᱟ᱾ ᱱᱚᱣᱟ ᱫᱚ ᱦᱩᱭᱩᱜ ᱠᱟᱱᱟ ᱢᱟᱱᱮ ᱪᱮᱫ ᱥᱩᱠᱟᱧᱡᱚᱞᱤ ᱥᱮᱱᱟᱜ ᱤᱭᱟᱹ ᱠᱟᱱ ᱜᱮᱭᱟ ᱱᱚᱣᱟ ᱫᱚ, ᱦᱳᱭ᱾ ᱟᱨ ᱱᱚᱣᱟ ᱱᱚᱛᱮ ᱨᱮ ᱟᱨᱢᱤ ᱠᱮᱢᱯ ᱠᱚ ᱦᱮᱱᱟᱜᱼᱟ᱾ ᱟᱨ ᱱᱚᱸᱰᱮᱧ ᱦᱮᱡ ᱠᱟᱱᱟ, ᱱᱚᱸᱰᱮ ᱫᱚ ᱢᱟᱱᱮ ᱡᱟᱦᱟᱸ ᱨᱮ ᱵᱟᱨ ᱦᱚᱲ ᱠᱤᱱ ᱢᱟᱱᱮ ᱠᱤᱱ ᱥᱟᱹᱦᱤᱫ ᱞᱮᱱᱟ, ᱤᱭᱟᱹ ᱜᱮ, ᱡᱟᱣᱟᱱ ᱟᱨᱢᱤ ᱠᱤᱱ᱾ ᱟᱨ ᱱᱚᱸᱰᱮ ᱫᱚ ᱞᱮᱱᱰ ᱵᱟᱲᱟᱭᱟᱠᱚ, ᱦᱮᱞᱤᱠᱚᱯᱴᱟᱨ ᱠᱚ ᱞᱮᱱᱰᱟ ᱱᱚᱸᱰᱮ᱾ ᱟᱨ ᱦᱟᱱᱮ ᱵᱩᱨᱩ ᱧᱮᱞᱚᱜ ᱠᱟᱱᱟ, ᱚᱸᱰᱮ ᱢᱟᱱᱮᱧ ᱪᱟᱞᱟᱜᱼᱟ ᱚᱱᱟ ᱠᱚᱨᱮ᱾ ᱪᱮᱫ ᱮᱢ ᱢᱮᱱᱟ, ᱤᱱᱟᱹᱜ ᱡᱩᱫᱤ ᱥᱤᱛᱩᱝ ᱫᱟᱭ, ᱮᱱ ᱨᱮᱦᱚᱸ ᱢᱟᱱᱮ ᱵᱷᱤᱰᱤᱭᱳ ᱵᱮᱱᱟᱣ ᱱᱚᱛᱮᱧ ᱦᱮᱡ ᱠᱟᱱᱟ᱾ ᱚᱲᱟᱜ ᱨᱮᱦᱚᱸ ᱛᱤᱱᱟᱹᱜ ᱮᱢ ᱛᱟᱦᱮᱱᱟ, ᱛᱤᱱᱟᱹᱜ ᱢᱟᱱᱮ ᱪᱮᱫ ᱠᱚᱢ ᱪᱤᱠᱟᱹᱭᱟ ᱟᱨᱠᱤ᱾ ᱛᱚ ᱢᱟ ᱟᱯᱮ ᱵᱷᱤᱰᱤᱭᱳ ᱧᱮᱞ ᱛᱟᱵᱚᱱ ᱯᱮ ᱞᱟᱦᱟ ᱥᱮᱫ, ᱢᱟᱱᱮ ᱪᱮᱫ ᱠᱚ ᱢᱟᱱᱮ ᱵᱩᱨᱩ ᱥᱮᱫ ᱤᱧ ᱥᱮᱱ ᱦᱤᱡᱩᱜᱼᱟ, ᱚᱱᱟ ᱠᱚᱨᱮ ᱢᱟᱱᱮ ᱛᱟᱱ ᱠᱚ ᱥᱮ ᱪᱤᱞᱤ ᱠᱚ ᱧᱟᱢᱚᱜ ᱠᱟᱱᱟ ᱵᱚᱞᱮ ᱠᱚ ᱢᱮᱱ ᱵᱟᱲᱟᱭᱮᱫᱟ, ᱟᱫᱚ ᱧᱮᱞ ᱠᱚ ᱦᱩᱭᱩᱜᱼᱟ᱾ ᱛᱚ ᱢᱟ ᱛᱚᱵᱮ ᱵᱷᱤᱰᱤᱭᱳ ᱧᱮᱞ ᱛᱟᱵᱚᱱ ᱯᱮ ᱞᱟᱦᱟ ᱥᱮᱫ, ᱢᱟ ᱛᱚᱵᱮ᱾ ᱛᱚ ᱜᱟᱭᱥ, ᱱᱤᱛᱚᱜ ᱢᱟᱱᱮ ᱱᱚᱸᱰᱮ ᱞᱮ ᱦᱮᱡ ᱛᱤᱭᱳᱜ ᱠᱮᱫᱟ ᱵᱟᱝ, ᱤᱱᱟᱹᱜ ᱥᱤᱛᱩᱝ ᱠᱟᱱᱟ ᱢᱟᱱᱮ, ᱟᱨ ᱟᱹᱰᱤ ᱛᱟᱜᱽᱲᱟ ᱧᱮᱞᱚᱜ ᱠᱟᱱᱟ ᱞᱟᱛᱟᱨ ᱠᱷᱚᱡ ᱢᱟᱱᱮ᱾ ᱟᱨ ᱵᱟᱹᱲᱤᱡ ᱢᱟᱱᱮ ᱟᱞᱚᱯᱮ ᱫᱤᱥᱟᱹ, ᱱᱚᱸᱰᱮ ᱫᱚ ᱟᱞᱮ ᱠᱳᱱᱳ ᱢᱟᱱᱮ ᱜᱩᱞᱤ ᱦᱟᱞᱟᱝ ᱥᱮ ᱪᱮᱫ ᱦᱟᱞᱟᱝ ᱚᱱᱟ ᱠᱚᱫᱚ ᱵᱟᱞᱮ ᱦᱮᱡ ᱠᱟᱱᱟ᱾ ᱟᱞᱮ ᱢᱟᱱᱮ ᱮᱢᱚᱱ ᱫᱟᱬᱟ ᱵᱟᱲᱟᱭ ᱟᱨ ᱫᱟᱜ ᱨᱮᱱᱟᱜ ᱡᱟᱭᱜᱟ ᱠᱚ ᱧᱮᱞ, ᱢᱟᱱᱮ ᱵᱩᱨᱩ ᱥᱮᱫ ᱮᱢᱚᱱ, ᱚᱲᱟᱜ ᱨᱮᱦᱚᱸ ᱛᱟᱦᱮᱸ ᱛᱟᱦᱮᱸ ᱛᱮ ᱟᱹᱲᱤᱥ ᱮᱱᱟ ᱛᱚ᱾ ᱛᱚ ᱟᱯᱮ ᱮᱴᱟᱜ ᱟᱞᱚᱯᱮ ᱫᱤᱥᱟᱹ ᱥᱮ ᱜᱩᱞᱤ ᱦᱟᱞᱟᱝ ᱠᱚᱫᱚ ᱟᱞᱮ ᱫᱚ ᱵᱟᱞᱮ ᱦᱟᱞᱟᱝᱟ᱾ ᱛᱚ ᱟᱯᱮ ᱦᱟᱱᱟ ᱵᱩᱨᱩ ᱧᱮᱞᱚᱜ ᱠᱟᱱ ᱡᱮ, ᱚᱱᱟ ᱵᱩᱨᱩ ᱱᱤᱛᱚᱜ ᱞᱮ ᱪᱟᱞᱟᱜᱼᱟ, ᱚᱸᱰᱮᱧ ᱧᱮᱞ ᱦᱚᱪᱚ ᱯᱮᱭᱟᱹᱧ ᱟᱯᱮ, ᱢᱟᱱᱮ ᱚᱱᱟ ᱵᱩᱨᱩ ᱨᱮ ᱫᱮᱡ ᱠᱟᱛᱮ, ᱦᱳᱭ᱾ ᱛᱚ ᱢᱟ ᱟᱯᱮ ᱵᱷᱤᱰᱤᱭᱳ ᱧᱮᱞ ᱛᱟᱵᱚᱱ ᱯᱮ᱾ ᱛᱚ ᱜᱟᱭᱥ, ᱢᱟᱱᱮ ᱟᱞᱮ ᱦᱮᱡ ᱦᱮᱡ ᱛᱩᱞᱩᱡ ᱱᱚᱰᱮ ᱢᱟᱱᱮ ᱟᱹᱰᱤ ᱢᱚᱡᱟ ᱡᱟᱭᱜᱟ ᱞᱮ ᱧᱟᱢ ᱠᱮᱫᱟ, ᱵᱩᱡᱷᱟᱹᱣ᱾ ᱱᱚᱰᱮ ᱠᱷᱚᱡ ᱢᱟᱱᱮ ᱱᱚᱜᱼᱚᱭ ᱫᱟᱜ ᱛᱩᱫᱩᱜ ᱠᱟᱱᱟ ᱱᱚᱰᱮ ᱠᱷᱚᱡ ᱟᱹᱰᱤ ᱢᱚᱡᱽ, ᱟᱨ ᱱᱚᱰᱮᱱᱟᱜ ᱫᱟᱜ ᱢᱟᱱᱮ ᱱᱤᱛᱚᱜ ᱜᱚᱨᱚᱢ ᱠᱟᱱᱟ ᱵᱟᱝ? ᱯᱟᱛᱟᱞ ᱫᱟᱜ ᱢᱟᱱᱮ ᱱᱚᱜᱼᱚᱭ ᱠᱚᱢ ᱟᱹᱰᱤ ᱨᱮᱭᱟᱲ ᱟᱹᱭᱠᱟᱹᱜ ᱠᱟᱱᱟ, ᱢᱟᱱᱮ ᱵᱟᱛᱨᱟᱣ ᱟᱹᱭᱠᱟᱹᱜ ᱠᱟᱱᱟ, ᱟᱹᱰᱤ ᱵᱟᱛᱨᱟᱣ᱾ ᱟᱨ ᱯᱷᱨᱤᱡᱽ ᱨᱮ ᱞᱮᱠᱟ᱾ ᱱᱚᱰᱮ ᱡᱮᱱᱮᱵᱟ ᱩᱱᱠᱩ ᱡᱮ ᱡᱟᱦᱟᱸᱭ ᱢᱟᱱᱮ ᱜᱩᱞᱤ ᱦᱟᱞᱟᱝ ᱠᱚᱠᱚ ᱦᱤᱡᱩᱜᱼᱟ ᱵᱟᱝ, ᱴᱚᱞᱟ ᱨᱮᱱ ᱠᱚ, ᱟᱨ ᱱᱚᱰᱮ ᱢᱟᱱᱮ ᱯᱩᱨᱟᱹ ᱪᱮᱛᱟᱱ ᱠᱷᱚᱡ ᱱᱚᱰᱮ ᱠᱚ ᱧᱩᱭᱟ ᱫᱟᱜ᱾ ᱟᱨ ᱱᱩᱠᱤᱱ ᱦᱚᱸ ᱢᱟᱱᱮ ᱠᱤ ᱜᱩᱞᱤ ᱦᱟᱞᱟᱝ ᱠᱤᱱ ᱦᱮᱡ ᱠᱟᱱᱟ, ᱱᱩᱠᱤᱱ ᱠᱤᱱ ᱧᱩᱭ ᱞᱟᱹᱜᱤᱫ ᱫᱟᱜ᱾ ᱢᱟ ᱵᱷᱤᱰᱤᱭᱳ ᱧᱮᱞ ᱛᱟᱵᱚᱱ ᱯᱮ ᱞᱟᱦᱟ ᱥᱮᱫ, ᱮᱠᱫᱚᱢ ᱛᱟᱜᱽᱲᱟ ᱧᱮᱞᱚᱜᱼᱟ ᱦᱟᱱᱛᱮ ᱵᱩᱨᱩ ᱥᱮᱫ, ᱢᱟ᱾ ᱛᱚ ᱜᱟᱭᱥ, ᱢᱟᱱᱮ ᱟᱞᱮ ᱱᱤᱛᱚᱜ ᱱᱚᱰᱮ ᱞᱮ ᱦᱮᱡ ᱛᱤᱭᱳᱜ ᱠᱮᱫᱟ ᱵᱩᱨᱩ ᱱᱚᱜᱼᱚ ᱱᱚᱝᱠᱟ ᱦᱚᱸᱜᱼᱚᱭ᱾ ᱟᱨ ᱱᱚᱰᱮ ᱢᱤᱫᱴᱮᱡ ᱞᱟᱹᱴᱩ ᱵᱟᱭ ᱵᱷᱤᱲᱟᱹᱣ ᱠᱟᱱᱟ᱾ ᱵᱷᱤᱰᱭᱳ ᱠᱟᱱᱟ᱾ ᱟᱨ ᱱᱤᱛᱚᱜ ᱟᱞᱮ ᱞᱮ ᱦᱮᱡ ᱛᱤᱭᱳᱜ ᱠᱮᱫᱟ ᱱᱚᱸᱰᱮ᱾ ᱟᱹᱰᱤ ᱵᱷᱚᱭᱚᱝᱠᱚᱨ ᱧᱮᱞᱚᱜ ᱠᱟᱱᱟ, ᱢᱟᱱᱮ ᱯᱷᱟᱥᱴ ᱴᱟᱭᱤᱢ ᱦᱮᱡ ᱛᱚ, ᱟᱫᱚ ᱟᱹᱰᱤ ᱵᱷᱚᱭᱚᱝᱠᱚᱨ ᱧᱮᱞᱚᱜ ᱠᱟᱱᱟ᱾ ᱱᱚᱸᱰᱮ ᱞᱟᱭ ᱵᱷᱤᱲᱟᱹᱣ ᱠᱟᱱᱟ ᱜᱩᱞᱤ᱾ ᱟᱨ ᱱᱤᱛᱚᱜ ᱩᱱᱤ ᱴᱷᱮᱱ ᱞᱮ ᱪᱟᱞᱟᱜᱼᱟ, ᱢᱟᱱᱮ ᱛᱤᱱᱟᱹᱜ ᱜᱟᱱ ᱞᱮ ᱠᱩᱞᱤᱭᱮᱭᱟ ᱥᱮ ᱧᱟᱢ ᱠᱟᱫᱟ ᱥᱮ ᱵᱟᱝ᱾ ᱛᱚ ᱪᱚᱞᱚ ᱵᱚᱱ ᱠᱩᱞᱤᱭᱮᱭᱟ ᱪᱮᱫ ᱞᱮᱠᱟ ᱦᱩᱭᱩᱜ ᱠᱟᱱᱟ ᱵᱟᱝ ᱦᱩᱭᱩᱜ ᱠᱟᱱᱟ, ᱢᱟᱱᱮ᱾ ᱛᱚ ᱢᱟ᱾ ᱛᱚ ᱜᱟᱭᱥ, ᱢᱟᱱᱮ ᱱᱤᱛᱚᱜ ᱟᱞᱮ ᱱᱚᱸᱰᱮ ᱞᱮ ᱦᱮᱡ ᱞᱮᱱᱟ, ᱟᱫᱚ ᱢᱤᱫᱴᱮᱡ ᱞᱟᱹᱴᱩ ᱵᱟ ᱢᱟᱱᱮ ᱞᱮ ᱧᱟᱢ ᱠᱮᱫᱮᱭᱟ᱾ ᱟᱨ ᱱᱚᱸᱰᱮ ᱠᱤᱪᱷᱩ ᱢᱟᱱᱮ ᱜᱩᱞᱤ ᱢᱟᱱᱮ ᱞᱟᱭᱮᱫ ᱛᱟᱦᱮᱱᱟ᱾ ᱟᱨ ᱱᱚᱸᱰᱮ ᱢᱟᱱᱮ ᱱᱚᱣᱟ ᱯᱞᱟᱥᱴᱤᱠ ᱨᱮ ᱫᱚᱦᱚ ᱠᱟᱫᱟ᱾ ᱱᱚᱸᱰᱮ ᱧᱟᱢ ᱠᱟᱫᱟ ᱛᱤᱱᱟᱹᱜ ᱜᱟᱱ, ᱵᱟᱝ ᱧᱮᱞ ᱧᱟᱢᱚᱜ ᱠᱟᱱᱟ ᱡᱟᱹᱱᱤᱡ, ᱥᱤᱛᱩᱝ ᱠᱟᱫᱟᱭ ᱵᱟᱝ ᱟᱹᱰᱤ ᱡᱩᱫᱟᱹ᱾ ᱟᱨ ᱚᱸᱰᱮ ᱥᱟᱵ ᱠᱟᱜ ᱢᱮ 1 ᱯᱳᱣᱟ ᱠᱷᱚᱡ ᱫᱚ ᱰᱷᱮᱨᱚᱜᱼᱟ, ᱟᱫᱷᱟ ᱠᱮᱡᱤ ᱜᱮ ᱛᱤᱭᱳᱜᱟ ᱡᱟᱹᱱᱤᱡ ᱵᱟᱝ᱾ ᱛᱚ ᱛᱤᱱ ᱠᱷᱚᱱ ᱛᱚᱵᱮᱢ ᱞᱟ ᱠᱟᱱᱟ ᱞᱟᱹᱴᱩ ᱵᱟ? ᱦᱮᱸ᱾ ᱛᱚ ᱚᱱᱠᱟᱛᱮ ᱢᱟᱱᱮ ᱟᱹᱰᱤ ᱠᱟᱡᱟᱠ ᱮ ᱞᱟᱣ ᱠᱟᱫᱟ᱾ ᱟᱨ ᱢᱟᱱᱮ ᱱᱚᱣᱟ ᱥᱤᱛᱩᱝ ᱨᱮᱦᱚᱸ ᱢᱟᱱᱮ ᱛᱷᱚᱲᱟ ᱞᱮ ᱦᱮᱡ ᱠᱟᱱᱟ᱾ ᱟᱨ ᱛᱚ ᱱᱚᱣᱟ ᱟᱹᱠᱷᱨᱤᱧ ᱠᱟᱛᱮ ᱢᱟᱱᱮ ᱛᱤᱱᱟᱹᱜ ᱜᱟᱱ ᱢᱟᱱᱮ ᱯᱚᱭᱥᱟ ᱠᱚ ᱦᱩᱭ ᱵᱟᱲᱟᱜᱼᱟ ᱫᱤᱱ ᱨᱮ? ᱦᱮᱸ᱾ ᱛᱚ ᱱᱚᱣᱟ ᱫᱚ ᱢᱟᱱᱮ ᱯᱳᱣᱟ ᱥᱤᱥᱴᱮᱢ 50 ᱴᱟᱠᱟ ᱯᱟᱲᱟᱜ ᱠᱟᱱᱟ ᱛᱚᱵᱮ᱾ ᱟᱨ ᱫᱤᱱ ᱨᱮ ᱛᱚᱵᱮ ᱛᱤᱱᱟᱹᱜ ᱜᱟᱱᱮᱢ ᱯᱚᱭᱥᱟᱭᱟ? ᱫᱤᱱ ᱨᱮᱫᱚ ᱛᱤᱱᱟᱹᱜ ᱮᱢ ᱯᱚᱭᱥᱟᱭᱟ? ᱮᱱᱦᱚᱸ ᱪᱟ ᱧᱩ ᱫᱚ ᱦᱩᱭᱩᱜ ᱜᱮᱭᱟ᱾ 500 ᱜᱟᱱ ᱫᱚᱢ ᱛᱤᱭᱳᱜ ᱜᱮᱭᱟ ᱯᱟᱥᱮᱡ ᱟᱢ? ᱚᱠᱟᱨᱮ ᱵᱟᱝ ᱦᱩᱭᱩᱜᱼᱟ? ᱢᱟᱱᱮ ᱧᱟᱢᱚᱜ ᱞᱟᱹᱜᱤᱫ ᱠᱚᱴᱷᱤᱱ, ᱛᱷᱚᱲᱟ ᱠᱚᱥᱴᱚ᱾ ᱦᱮᱸ᱾ ᱛᱮᱦᱤᱧ ᱫᱚ ᱯᱟᱥᱮᱡ ᱠᱚᱢ ᱠᱚ ᱦᱮᱡ ᱠᱟᱱᱟ ᱥᱮ ᱠᱚ ᱦᱮᱡ ᱵᱟᱲᱟᱜ ᱜᱮᱭᱟ? ᱪᱤᱞᱤ? ᱦᱚᱲ? ᱵᱟᱠᱚ ᱦᱮᱡ ᱵᱟᱲᱟᱜᱼᱟ᱾ ᱚ, ᱦᱮᱡ ᱫᱚᱠᱚ ᱦᱮᱡ ᱠᱟᱱ ᱜᱮᱭᱟ, ᱦᱟᱱᱟ ᱥᱟᱨ ᱨᱮ ᱦᱮᱱᱟᱜ ᱠᱚᱣᱟ᱾ ᱚᱱᱛᱮ ᱠᱚ ᱵᱞᱟᱥᱴᱤᱝᱟ᱾ ᱦᱟᱱᱟ ᱱᱟᱠᱷᱟ ᱨᱮ ᱦᱮᱱᱟᱜ ᱠᱚᱣᱟ᱾ ᱛᱚ ᱜᱟᱭᱥ, ᱢᱟᱱᱮ ᱡᱟᱦᱟᱸ ᱛᱤᱱᱟᱹᱜ ᱯᱮ ᱧᱮᱞᱮᱫ ᱠᱟᱱ ᱵᱟᱝ, ᱱᱚᱣᱟ ᱢᱟᱱᱮ ᱠᱚᱥᱴᱚ ᱜᱮᱭᱟ, ᱡᱮᱱᱚ ᱱᱚᱜᱼᱚᱭ ᱱᱩᱱᱟᱹᱜ ᱫᱟᱬᱟᱱ ᱜᱮᱭᱟ ᱵᱟᱝ, ᱟᱨ ᱚᱸᱰᱮ ᱠᱷᱚᱱ ᱢᱟᱱᱮ ᱢᱤᱫ ᱫᱚᱢ ᱧᱩᱨᱦᱟᱹ ᱞᱮᱱᱠᱷᱟᱱ ᱢᱟᱱᱮ ᱠᱤᱪᱷᱩ ᱦᱩᱭᱩᱜ ᱛᱟᱢ ᱜᱮᱭᱟ ᱟᱨᱠᱤ᱾ ᱛᱚ ᱢᱟ ᱟᱯᱮ ᱵᱷᱤᱰᱤᱭᱳ ᱞᱟᱦᱟ ᱥᱮᱫ ᱧᱮᱞ ᱛᱟᱵᱚᱱ ᱯᱮ ᱟᱨᱠᱤ, ᱪᱮᱫ ᱦᱩᱭᱩᱜ ᱠᱟᱱᱟ ᱪᱮᱫ ᱵᱟᱝ ᱦᱩᱭᱩᱜ ᱠᱟᱱᱟ ᱢᱟᱱᱮ᱾ ᱟᱨ ᱯᱷᱟᱥᱴ ᱴᱟᱭᱤᱢ ᱤᱧ ᱦᱮᱡ ᱠᱟᱱᱟ ᱱᱚᱣᱟ ᱠᱚᱨᱮ, ᱛᱟᱲᱟᱢ ᱵᱟᱹᱧ ᱛᱟᱲᱟᱢ ᱫᱟᱲᱮᱭᱟᱜ ᱠᱟᱱᱟ ᱤᱧ ᱫᱚ ᱢᱟᱱᱮ᱾ ᱟᱨ ᱞᱟᱹᱴᱩ ᱵᱟ ᱢᱟᱱᱮ ᱤᱱᱟᱹᱜ ᱠᱚᱱᱯᱷᱤᱰᱮᱱᱥ ᱛᱩᱞᱩᱡ ᱢᱟᱱᱮ ᱚᱸᱰᱮ ᱫᱮᱡ ᱠᱟᱱᱟ ᱟᱨᱠᱤ᱾ ᱛᱚ ᱢᱟ ᱞᱟᱦᱟ ᱥᱮᱫ ᱵᱷᱤᱰᱤᱭᱳ ᱧᱮᱞ ᱯᱮ ᱪᱮᱫ ᱞᱮᱠᱟ ᱦᱩᱭᱩᱜ ᱠᱟᱱᱟ ᱟᱨᱠᱤ᱾ ᱢᱟ᱾ ᱛᱚ ᱜᱟᱭᱥ, ᱢᱟᱱᱮ ᱱᱚᱰᱮ ᱤᱧ ᱪᱮᱛᱟᱱᱤᱧ ᱦᱮᱡ ᱮᱱᱟ ᱱᱤᱛᱚᱜ ᱢᱟᱱᱮ, ᱟᱨ ᱱᱚᱰᱮ ᱟᱹᱰᱤ ᱠᱷᱟᱛᱟᱨᱱᱟᱠ ᱧᱮᱞᱚᱜ ᱠᱟᱱᱟ ᱢᱟᱱᱮ, ᱡᱟᱦᱟᱸ ᱛᱤᱱᱟᱹᱜ ᱟᱯᱮ ᱱᱤᱭᱟᱹ ᱱᱚᱰᱮ ᱞᱟ ᱠᱟᱱᱟ ᱢᱤᱫ ᱦᱚᱲ ᱢᱟᱱᱮ, ᱟᱨ ᱦᱟᱱᱟ ᱠᱚᱨᱮ ᱠᱚ ᱫᱮᱡ ᱵᱟᱲᱟᱣ ᱠᱟᱱᱟ ᱪᱮᱛᱟᱱ ᱠᱚᱨᱮ, ᱟᱨ ᱡᱟᱦᱟᱸ ᱛᱤᱱᱟᱹᱜ ᱟᱯᱮ ᱱᱚᱰᱮ ᱠᱷᱟᱛᱨᱟ ᱯᱮ ᱧᱮᱞᱮᱫ ᱵᱟᱝ, ᱚᱱᱟ ᱠᱷᱚᱡ ᱟᱨᱦᱚᱸ ᱱᱚᱰᱮ ᱠᱷᱟᱛᱨᱟ ᱜᱮ ᱡᱟᱹᱱᱤᱡ ᱢᱟ᱾ ᱡᱤᱣᱮᱫ ᱜᱩᱞᱤ ᱪᱮᱫ ᱜᱩᱞᱤ ᱠᱚ ᱛᱟᱦᱮᱱ ᱜᱮᱭᱟ᱾ ᱟᱨ ᱢᱟᱱᱮ ᱟᱹᱰᱤ ᱨᱤᱠᱥ ᱥᱟᱞᱟᱜ ᱱᱚᱰᱮ ᱦᱤᱡᱩᱜ ᱡᱟᱹᱨᱩᱲᱟ᱾ ᱢᱟᱱᱮ ᱢᱤᱫ ᱫᱤᱱᱤᱭᱟᱹ ᱦᱚᱲ ᱫᱚ ᱢᱟᱱᱮ ᱱᱚᱰᱮ ᱫᱚ ᱟᱹᱰᱤ ᱨᱤᱠᱥ ᱜᱮᱭᱟ᱾ ᱡᱮᱱᱮᱵᱟ ᱢᱟᱱᱮ ᱱᱚᱣᱟ ᱠᱚᱨᱮᱱ ᱦᱚᱲ ᱫᱚᱠᱚ ᱢᱟᱱᱣᱟ ᱫᱚᱠᱚ ᱤᱭᱟᱹ ᱜᱮᱭᱟ, ᱦᱮᱣᱟ ᱜᱮᱭᱟ ᱠᱚ᱾ ᱛᱚ ᱟᱯᱮ ᱡᱟᱦᱟᱸ ᱛᱤᱱᱟᱹᱜ ᱤᱧ ᱢᱮᱛᱟ ᱯᱮ ᱠᱟᱱᱟ ᱵᱟᱝ, ᱛᱚ ᱟᱯᱮ ᱯᱮ ᱦᱤᱡᱩᱜ ᱠᱷᱟᱡ ᱡᱟᱛᱮ ᱱᱚᱰᱮ ᱟᱹᱰᱤ ᱥᱟᱵᱫᱷᱟᱱ ᱛᱮᱯᱮ ᱛᱟᱦᱮᱱᱟ᱾ ᱪᱮᱫᱟᱜ ᱵᱩᱡᱷᱟᱹᱣ, ᱡᱤᱣᱮᱫ ᱜᱩᱞᱤ ᱠᱚ ᱱᱤᱛᱚᱜ ᱟᱨᱚ ᱥᱟᱹᱨᱫᱤ ᱥᱤᱛᱩᱝ, ᱢᱟᱱᱮ ᱚᱱᱟ ᱜᱩᱞᱤ ᱠᱚ ᱞᱚᱞᱚ ᱠᱚᱜᱼᱟ, ᱪᱤᱠᱟ ᱠᱚᱜᱼᱟ, ᱱᱟᱥᱮᱭᱟᱜ ᱴᱟᱪ ᱞᱮᱱᱠᱷᱟᱡ ᱜᱮ ᱢᱟᱱᱮ ᱚᱱᱟ ᱴᱷᱩ ᱫᱟᱲᱮᱭᱟᱜᱼᱟ᱾ ᱛᱚ ᱚᱱᱟᱛᱮ ᱟᱯᱮᱧ ᱢᱮᱛᱟ ᱯᱮ ᱠᱟᱱᱟ ᱟᱹᱰᱤ ᱥᱟᱵᱫᱷᱟᱱ ᱧᱚᱜ ᱛᱮ ᱛᱟᱦᱮᱱ ᱯᱮ ᱱᱚᱰᱮ ᱯᱮ ᱦᱮᱡ ᱞᱮᱱ ᱠᱷᱟᱡ᱾ ᱛᱚ ᱟᱨ ᱱᱩᱠᱤᱱ ᱱᱚᱣᱟ ᱠᱚᱨᱮ ᱢᱟᱱᱮ ᱯᱩᱨᱟᱹ ᱠᱤᱱ ᱪᱤᱠᱟ ᱵᱟᱲᱟᱭ ᱠᱟᱱᱟ ᱠᱤᱱ, ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱨ ᱦᱟᱹᱱ ᱦᱟᱸᱰᱮ ᱢᱤᱫ ᱦᱚᱲ ᱞᱟᱹᱴᱩ ᱜᱚ ᱦᱚᱲ, ᱩᱱᱤ ᱦᱚᱸ ᱞᱟᱭᱤᱵᱷ ᱠᱟᱱᱟ᱾ ᱛᱚ ᱟᱯᱮ ᱢᱟ ᱟᱫᱚ ᱵᱷᱤᱰᱤᱭᱳ ᱞᱟᱭᱤᱠ ᱛᱟᱵᱚᱱ ᱯᱮ ᱡᱚᱞᱫᱤ ᱥᱮ ᱡᱚᱞᱫᱤ, ᱟᱨ ᱪᱮᱱᱮᱞ ᱡᱩᱫᱤ ᱱᱟᱣᱟ ᱨᱮ ᱯᱮ ᱦᱮᱡ ᱠᱟᱱᱟ ᱛᱚ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱞᱮ ᱦᱮᱡ ᱦᱮᱡ ᱛᱩᱞᱩᱡ ᱟᱨᱦᱚᱸ ᱪᱮᱛᱟᱱ ᱞᱮ ᱦᱮᱡ ᱮᱱᱟ᱾ ᱟᱞᱮᱭᱟᱜ ᱢᱟᱱᱮ ᱴᱟᱨᱜᱮᱴ ᱦᱮᱱᱟᱜᱼᱟ ᱦᱟᱱᱮ ᱡᱟᱦᱟᱸ ᱧᱮᱞᱚᱜ ᱠᱟᱱ ᱪᱮᱛᱟᱱ ᱵᱩᱨᱩ᱾ ᱛᱚ ᱦᱟᱱᱮ ᱵᱩᱨᱩ ᱧᱮᱞᱚᱜ ᱠᱟᱱ ᱪᱮᱛᱟᱱ ᱜᱮ ᱩᱥᱩᱞ ᱜᱮ᱾ ᱛᱚ ᱚᱸᱰᱮ ᱟᱞᱮ ᱞᱮ ᱪᱟᱞᱟᱜᱼᱟ ᱱᱤᱛᱚᱜ᱾ ᱱᱚᱜᱼᱚᱭ ᱧᱮᱞ ᱯᱮ, ᱤᱧ ᱪᱮᱫ ᱞᱮᱠᱟ ᱧᱩᱨᱦᱟᱹᱜᱼᱟ᱾ ᱟᱨ ᱦᱟᱱᱮ ᱱᱩᱭ ᱢᱟᱱᱮ ᱪᱟᱯᱟᱫ ᱞᱮᱠᱷᱟᱱ ᱦᱟᱱᱮ ᱪᱟᱯᱟᱫ ᱢᱮᱭᱟ᱾ ᱚᱱᱮ ᱚᱱᱠᱟ ᱪᱟᱞᱟᱜᱼᱟ ᱱᱚᱸᱰᱮ ᱠᱷᱚᱡ ᱢᱟᱱᱮ, ᱟᱨ ᱢᱟᱱᱮ ᱤᱱᱟᱹᱜ ᱵᱷᱚᱭᱚᱝᱠᱚᱨ ᱧᱮᱞᱚᱜ ᱠᱟᱱᱟ᱾ ᱛᱚ ᱜᱟᱭᱥ, ᱢᱟᱱᱮ ᱟᱞᱮ ᱱᱤᱛᱚᱜ ᱱᱚᱝᱠᱟ ᱛᱮ ᱯᱷᱮᱰ ᱯᱷᱮᱰ ᱛᱩᱞᱩᱡ ᱢᱟᱱᱮ ᱦᱟᱸᱰᱮ ᱞᱮ ᱪᱟᱞᱟᱜᱼᱟ᱾ ᱟᱨ ᱱᱩᱠᱤᱱ ᱢᱟᱱᱮ ᱤᱱᱟᱹᱜ ᱡᱩᱫᱟᱹ ᱠᱤᱱ ᱯᱷᱮᱰ ᱫᱟᱲᱮᱭᱟᱜ ᱠᱟᱱᱟ, ᱡᱟᱦᱟᱸ ᱨᱚᱠᱮᱴ ᱥᱮ ᱦᱮᱞᱤᱠᱚᱯᱴᱟᱨ ᱥᱮ ᱡᱟᱦᱟᱱᱟᱜ ᱠᱚ ᱢᱮᱱ ᱠᱟᱣᱫᱟ ᱦᱚᱲ ᱛᱮᱫᱚ, ᱢᱟᱱᱮ ᱚᱱᱟ ᱢᱟᱭᱤᱱᱰ ᱛᱮᱫᱚ ᱢᱟᱱᱮ ᱤᱧ ᱦᱚᱧ ᱪᱟᱞᱟᱜ ᱠᱟᱱᱟ ᱟᱨᱠᱤ᱾ ᱟᱨ ᱱᱚᱝᱠᱟ ᱡᱩᱫᱟᱹ ᱠᱤᱱ ᱯᱷᱮᱰ ᱫᱟᱲᱮᱭᱟᱜ ᱠᱟᱱᱟ, ᱢᱟᱱᱮ ᱪᱮᱫ ᱮᱢ ᱢᱮᱱ ᱫᱟᱲᱮᱭᱟᱜᱼᱟ, ᱤᱧ ᱦᱚᱸ ᱵᱟᱹᱧ ᱢᱮᱱ ᱫᱟᱲᱮᱭᱟᱜᱼᱟ, ᱥᱮ ᱟᱯᱮ ᱦᱚᱸ ᱵᱟᱯᱮ ᱢᱮᱱ ᱫᱟᱲᱮᱭᱟᱜᱼᱟ᱾ ᱚᱱᱟᱛᱮ ᱟᱨ ᱤᱧᱟᱹᱜ ᱜᱟᱨᱢᱟᱣ ᱫᱚᱯᱮ ᱧᱮᱞ ᱮᱫᱟ, ᱡᱟᱛᱮ ᱚᱱᱟ ᱯᱟᱱᱤ ᱯᱩᱨᱤ ᱨᱮᱭᱟᱜ ᱡᱟᱦᱟᱸ ᱠᱩᱲᱤ ᱠᱚ ᱡᱚᱢᱟ, ᱩᱱᱠᱩ ᱛᱩᱞᱩᱡ ᱟᱞᱮ ᱦᱚᱸ ᱱᱚᱜᱮᱱᱫᱨᱚ ᱦᱮᱡ ᱟᱠᱟᱱᱟ᱾ ᱟᱨ ᱢᱟᱱᱮ ᱱᱚᱜᱼᱚᱭ ᱡᱟᱦᱟᱸ ᱞᱮᱠᱟ ᱤᱧ ᱯᱷᱮᱰᱚᱜ ᱠᱟᱱᱟ, ᱱᱚᱸᱰᱮ ᱠᱷᱚᱡ ᱤᱧ ᱧᱩᱨᱦᱟᱹ ᱞᱮᱱᱠᱷᱟᱡ ᱢᱟᱱᱮ ᱟᱯᱮᱭᱟᱜ ᱨᱤᱠᱥ ᱨᱮᱜᱮ ᱤᱧ ᱫᱚ ᱦᱤᱱᱟᱹᱧᱟ᱾ ᱛᱚ ᱢᱟ ᱞᱟᱦᱟ ᱥᱮᱫ ᱵᱷᱤᱰᱤᱭᱳ ᱧᱮᱞ ᱯᱮ, ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱵᱟᱝ ᱦᱩᱭᱩᱜ ᱠᱟᱱᱟ᱾ ᱛᱚ ᱯᱷᱟᱭᱱᱟᱞᱤ ᱜᱟᱭᱥ, ᱢᱟᱱᱮ ᱡᱟᱦᱟᱸ ᱪᱟᱸᱫᱩ ᱵᱟᱵᱟ ᱤᱥᱚᱨ ᱵᱟᱵᱟᱣᱟᱜ ᱵᱷᱚᱨ ᱫᱟᱱ ᱛᱮ ᱟᱞᱮ ᱞᱮ ᱚᱸᱰᱮ ᱞᱮ ᱨᱟᱠᱟᱵ ᱮᱱᱟ᱾ ᱟᱨ ᱱᱚᱜᱼᱚᱭ ᱱᱩᱠᱤᱱ ᱱᱚᱰᱮ ᱱᱤᱛ ᱦᱚᱸ ᱵᱟᱹᱠᱤᱱ ᱨᱟᱠᱟᱵ ᱫᱟᱲᱮ ᱠᱟᱣᱫᱟ, ᱟᱨ ᱤᱧ ᱥᱚᱨᱴᱠᱟᱴ ᱰᱟᱦᱟᱨ ᱤᱧ ᱢᱟᱨᱟᱣ ᱠᱮᱫᱟ ᱱᱚᱝᱠᱟ ᱛᱮ ᱢᱟᱱᱮ᱾ ᱟᱨ ᱡᱟᱦᱟᱸ ᱧᱮᱞᱚᱜ ᱠᱟᱱᱟ ᱱᱚᱰᱮ ᱱᱟᱡᱟᱨᱟ, ᱢᱟᱱᱮ ᱤᱱᱟᱹᱜ ᱵᱷᱚᱭᱚᱝᱠᱚᱨ ᱧᱮᱞᱚᱜ ᱠᱟᱱᱟ ᱵᱟᱝ, ᱟᱯᱮ ᱠᱤᱪᱷᱩ ᱵᱟᱯᱮ ᱵᱩᱡᱷᱟᱹᱣ ᱫᱟᱲᱮᱭᱟᱜᱼᱟ ᱢᱟᱱᱮ᱾ ᱟᱨ ᱱᱚᱰᱮ ᱡᱟᱦᱟᱸ ᱞᱮᱠᱟ ᱠᱚ ᱞᱟᱣ ᱠᱟᱫᱟ ᱪᱮᱛᱟᱱ ᱨᱮ ᱫᱮᱡ ᱫᱮᱡ ᱛᱩᱞᱩᱡ, ᱟᱯᱮᱧ ᱩᱫᱩᱜ ᱯᱮ ᱠᱟᱱᱟ᱾ ᱱᱚᱜᱼᱚᱭ ᱚᱱᱠᱟ ᱯᱮ ᱧᱮᱞᱮᱫ ᱠᱟᱱ ᱛᱩᱭᱩ ᱵᱷᱩᱜᱟᱹᱜ ᱞᱮᱠᱟ ᱦᱚᱨ ᱜᱚᱸᱰᱚᱜ᱾ ᱛᱚ ᱱᱚᱣᱟ ᱫᱚ ᱡᱟᱦᱟᱸ ᱛᱩᱭᱩ ᱥᱮ ᱦᱚᱨ ᱜᱚᱸᱰᱚᱜ ᱫᱚ ᱵᱟᱠᱚ ᱵᱷᱩᱜᱟᱹᱜ ᱠᱟᱫᱟ, ᱢᱟᱱᱮ ᱡᱟᱦᱟᱸ ᱢᱟᱱᱣᱟ ᱠᱚ ᱟᱵᱚ ᱞᱮᱠᱟᱱ ᱠᱚ ᱢᱟᱱᱣᱟ ᱜᱮ, ᱡᱮᱱᱮᱵᱟ ᱟᱯᱮ ᱞᱮᱠᱟᱱ ᱠᱚ ᱢᱟᱱᱣᱟ ᱥᱮ ᱤᱧ ᱞᱮᱠᱟᱱ ᱠᱚ ᱢᱟᱱᱣᱟ ᱜᱮᱠᱚ ᱱᱚᱣᱟ ᱫᱚᱠᱚ ᱠᱷᱚᱞᱟᱣ ᱟᱠᱟᱫᱟ᱾ हैं? क्या? ᱛᱚ ᱟᱯᱮ ᱵᱷᱤᱰᱤᱭᱳ ᱵᱟᱝ ᱫᱮᱨᱤ ᱠᱟᱛᱮᱫ, ᱢᱟᱱᱮ ᱟᱯᱮ ᱵᱷᱤᱰᱤᱭᱳ ᱡᱟᱦᱟᱸ ᱞᱮᱠᱟ ᱨᱮᱦᱚᱸ ᱤᱱᱟᱹᱜ ᱢᱮᱦᱱᱚᱛ ᱨᱮ ᱱᱚᱣᱟ ᱥᱟᱹᱨᱫᱤ ᱥᱤᱛᱩᱝ ᱡᱟᱦᱟᱸ 30 ᱰᱤᱜᱽᱨᱤ ᱠᱚ ᱢᱮᱱ ᱠᱟᱣᱫᱟ ᱥᱤᱛᱩᱝ, ᱚᱱᱟᱨᱮ ᱦᱮᱡ ᱠᱟᱛᱮ ᱤᱧ ᱪᱮᱛᱟᱱᱤᱧ ᱦᱮᱡ ᱛᱤᱭᱳᱜ ᱠᱮᱫᱟ ᱡᱟᱦᱟᱸ ᱞᱮᱠᱟᱛᱮ ᱢᱟᱱᱮ᱾ ᱟᱨ ᱟᱯᱮ ᱢᱟᱱᱮ ᱡᱟᱦᱟᱸ ᱠᱷᱟᱹᱞᱤ ᱢᱤᱫᱴᱮᱡ ᱚᱱᱟ ᱞᱟᱭᱤᱠ ᱵᱟᱴᱚᱱ ᱱᱚᱝᱠᱟ ᱡᱮ ᱦᱚᱸ ᱚᱱᱠᱟ ᱪᱮᱛᱟᱱ ᱛᱮ ᱡᱮ ᱦᱚᱸ ᱚᱱᱠᱟ ᱩᱫᱩᱜ ᱟᱠᱟᱫ ᱦᱚᱸᱜᱼᱚᱭ, ᱚᱱᱟ ᱠᱷᱟᱹᱞᱤ ᱱᱚᱝᱠᱟ ᱚᱱᱟ ᱠᱟᱹᱴᱩᱵ ᱚᱱᱠᱟ ᱡᱮ ᱠᱟᱹᱴᱩᱵ ᱢᱮᱱᱟᱜ ᱛᱟᱯᱮ, ᱚᱱᱟᱛᱮ ᱢᱤᱫ ᱫᱷᱚᱢ ᱴᱩᱸᱰᱩᱣᱟᱜ ᱯᱮ᱾ ᱟᱨ ᱡᱟᱦᱟᱸ ᱯᱩᱸᱰ ᱥᱮ ᱟᱨᱟᱜ ᱜᱮ ᱧᱮᱞᱮᱫ ᱠᱟᱱ ᱯᱮ ᱥᱟᱭᱤᱰ ᱨᱮ, ᱚᱱᱟ ᱜᱷᱟᱱᱴᱤ ᱞᱮᱠᱟ ᱧᱮᱞᱚᱜ ᱠᱟᱱ, ᱚᱱᱟ ᱨᱮᱯᱮ ᱫᱟᱵᱟᱣᱟ᱾ ᱛᱚ ᱜᱟᱭᱥ, ᱢᱟᱱᱮ ᱦᱚᱸᱜᱼᱚᱭ ᱟᱯᱮ ᱯᱮ ᱧᱮᱞᱮᱫ ᱵᱟᱝ, ᱦᱚᱸᱜᱼᱚᱭ 50 ᱯᱷᱤᱴ ᱠᱷᱚᱡ ᱡᱟᱹᱥᱛᱤ, 100, ᱢᱟᱱᱮ ᱛᱤᱱᱟᱹᱜ ᱯᱷᱤᱴ ᱵᱩᱡᱷᱟᱹᱣ ᱫᱟᱲᱮᱭᱟᱜ ᱠᱟᱱ ᱛᱮᱭᱟ᱾ ᱛᱚ ᱱᱚᱰᱮ ᱯᱮ ᱧᱮᱞᱮᱫ ᱠᱟᱱ ᱱᱚᱣᱟ, ᱢᱟᱱᱮ ᱱᱤᱛᱚᱜ ᱤᱧ ᱫᱚᱱ ᱞᱟᱹᱜᱤᱫ, ᱦᱮᱸ, ᱫᱚᱱᱟᱹᱧ, ᱢᱟᱱᱮ ᱛᱤᱱᱟᱹᱜ ᱤᱧ ᱜᱚᱡᱚᱜᱼᱟ ᱥᱮ ᱵᱟᱝ, ᱟᱨ ᱧᱮᱞ ᱯᱮ, ᱢᱟᱱᱮᱧ ᱫᱚᱱ ᱞᱟᱜᱟᱭᱟ ᱤᱧ ᱱᱚᱣᱟ᱾ ᱛᱤᱱᱟᱹᱜ ᱯᱮ ᱧᱮᱞ ᱠᱮᱫᱟ ᱯᱮ, ᱛᱤᱱᱟᱹᱜ ᱠᱷᱟᱹᱱᱫᱽᱨᱤᱧ ᱧᱮᱞᱚᱜ ᱠᱟᱱᱟ, ᱛᱚ ᱢᱟ ᱤᱧ ᱫᱚᱱ ᱞᱟᱹᱜᱤᱫ᱾ ᱮ, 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 ᱮᱲᱟ ᱥᱟᱞᱛᱟ ᱠᱟᱱᱟᱭᱮᱢ᱾ ᱟᱢ ᱫᱚ ᱵᱷᱤᱰᱤᱭᱳ ᱚᱱᱛᱮᱢ ᱫᱚᱱᱟᱹᱧ, ᱜᱚᱡ ᱦᱚᱪᱚᱧ ᱞᱟᱹᱜᱤᱫ ᱢᱮᱱᱥᱞᱟ᱾ ᱤᱬᱤᱡ ᱠᱟᱱᱟᱭᱮᱢ, ᱫᱚᱱ ᱛᱚᱵᱮ ᱱᱚᱰᱮ, ᱮᱲᱮ ᱥᱟᱞᱟ ᱜᱮ ᱞᱟᱭᱤᱠ ᱵᱟᱢ ᱞᱟᱭᱤᱠᱟ ᱟᱨ ᱚᱱᱛᱮ ᱤᱧ ᱫᱚᱱᱟ, ᱪᱚᱯᱚᱜ ᱤᱧ ᱫᱚᱱᱟ, ᱮᱲᱮ ᱥᱟᱞᱟ᱾ ᱜᱟᱭᱥ, ᱢᱟᱱᱮ ᱟᱞᱮ ᱱᱚᱰᱮ ᱫᱮᱡ ᱛᱩᱞᱩᱡ ᱢᱟᱱᱮ ᱱᱚᱰᱮ ᱞᱮ ᱦᱮᱡ ᱛᱤᱭᱳᱜ ᱠᱮᱫᱟ ᱪᱮᱛᱟᱱ, ᱡᱟᱦᱟᱸ ᱫᱚ ᱦᱩᱭᱩᱜ ᱠᱟᱱᱟ ᱦᱟᱱᱮ ᱦᱟᱸᱰᱮ ᱯᱮ ᱧᱮᱞᱮᱫ ᱠᱟᱱ, ᱚᱱᱟ ᱫᱚ ᱴᱤᱞᱟᱹ ᱠᱚ ᱢᱮᱛᱟᱜᱼᱟ᱾ ᱟᱨ ᱱᱚᱰᱮ ᱠᱷᱚᱱ ᱟᱞᱮ ᱞᱮ ᱫᱮᱡᱚᱜᱼᱟ ᱟᱨᱦᱚᱸ᱾ ᱛᱚ ᱟᱯᱮ ᱠᱤᱪᱷᱩ ᱵᱳᱨᱤᱝ ᱵᱟᱯᱮ ᱟᱹᱭᱠᱟᱹᱣ ᱞᱟᱹᱜᱤᱫ ᱢᱤᱫᱴᱮᱱ ᱱᱟᱡᱟᱨᱟ ᱢᱟᱱᱮ ᱥᱤᱱᱮᱢᱮᱴᱤᱠ ᱞᱩᱠ ᱦᱟᱛᱟᱣ ᱯᱮ ᱢᱟ᱾